ᱦᱮᱞᱳ ᱜᱟᱛᱮ ᱠᱚ, ᱪᱮᱫ ᱞᱮᱠᱟ? ᱟᱨ ᱤᱧᱟᱹᱜ ᱧᱩᱛᱩᱢ ᱫᱚ ᱵᱤᱡᱚᱭ ᱴᱩᱰᱩ, ᱟᱨ ᱯᱮ ᱤᱧ ᱯᱮ ᱧᱮᱞᱟ ᱱᱚᱣᱟ ᱵᱤᱡᱚᱭ ᱴᱩᱰᱩ ᱵᱞᱚᱜ᱾ ᱯᱞᱤᱡ ᱭᱟᱨ ᱞᱟᱭᱤᱠ ᱯᱮ, ᱠᱚᱢᱮᱱᱴ ᱯᱮ, ᱥᱟᱵᱥᱠᱨᱟᱭᱤᱵ ᱛᱟᱵᱚᱱ ᱯᱮ᱾ ᱟᱨ ᱯᱷᱤᱨ ᱤᱧ ᱴᱷᱮᱱ ᱢᱮᱱᱟᱜ ᱠᱟᱫᱟ ᱱᱚᱜᱼᱚᱭ ᱱᱚᱣᱟ ᱠᱮᱢᱨᱟ᱾ ᱟᱡᱠᱟᱞ ᱱᱚᱣᱟ ᱠᱮᱢᱨᱟ ᱨᱮᱭᱟᱜ ᱢᱤᱫᱴᱮᱱ ᱴᱮᱥᱴᱤᱝ ᱦᱩᱭᱩᱜ ᱞᱟᱹᱜᱤᱫ, ᱛᱟᱡᱟ ᱛᱟᱡᱟ᱾ ᱫᱮᱞᱟ ᱛᱚᱵᱮ ᱠᱷᱟᱱ ᱱᱚᱣᱟ ᱠᱮᱢᱨᱟ ᱨᱮᱭᱟᱜ ᱰᱤᱯᱷᱟᱨᱮᱱᱥ ᱪᱮᱫ ᱠᱟᱱᱟ, ᱢᱳᱵᱟᱭᱤᱞ ᱨᱮ ᱟᱨ ᱠᱮᱢᱨᱟ ᱨᱮ ᱛᱤᱱᱟᱹᱜ ᱰᱤᱯᱷᱟᱨᱮᱱᱥ ᱢᱮᱱᱟᱜᱼᱟ? ᱪᱮᱫᱟᱜ ᱡᱮ ᱱᱚᱣᱟ ᱫᱚ ᱯᱷᱩᱞ HD ᱣᱟᱞᱟ ᱠᱮᱢᱨᱟ ᱠᱟᱱᱟ᱾ ᱟᱫᱚᱧ ᱧᱮᱞ ᱞᱮᱜᱮ ᱱᱚᱣᱟ ᱨᱮ ᱛᱤᱱᱟᱹᱜ ᱯᱷᱩᱞ ᱠᱮᱢᱨᱟ ᱢᱮᱱᱟᱜ ᱠᱟᱫᱟ᱾ ᱫᱮᱞᱟ ᱛᱚᱵᱮ ᱠᱷᱟᱱ ᱱᱚᱣᱟ ᱵᱚᱱ ᱴᱮᱥᱴᱤᱝᱟ᱾ ᱱᱚᱜᱼᱚᱭ ᱱᱚᱰᱮ ᱯᱷᱩᱞ HD ᱚᱞ ᱠᱟᱱ ᱜᱮᱭᱟ᱾ ᱟᱡᱠᱟ ᱱᱚᱣᱟ ᱯᱷᱩᱞ HD ᱨᱮ ᱵᱟᱦᱨᱮ ᱛᱮ ᱥᱮᱱᱚᱜ ᱦᱩᱭᱩᱜᱼᱟ᱾ ᱫᱮᱞᱟ ᱛᱚᱵᱮ ᱠᱷᱟᱱ ᱵᱟᱦᱨᱮ ᱛᱮᱵᱚᱱ ᱥᱮᱱᱚᱜᱼᱟ, ᱚᱸᱰᱮ ᱵᱚᱱ ᱴᱮᱥᱴᱟ᱾ ᱛᱚ ᱜᱟᱛᱮ ᱠᱚ, ᱱᱚᱜᱼᱚᱭ ᱱᱚᱣᱟ ᱨᱮᱭᱟᱜ ᱦᱚᱸ ᱠᱮᱢᱨᱟ ᱚᱱ ᱮᱱᱟ᱾ ᱱᱚᱜᱼᱚᱭ ᱱᱚᱰᱮ ᱯᱮ ᱧᱮᱞ ᱫᱟᱲᱮᱭᱟᱜ ᱠᱟᱱ ᱠᱷᱟᱱ, ᱡᱮᱭᱥᱮ ᱱᱚᱰᱮ ᱠᱮᱢᱨᱟ ᱚᱱ ᱠᱟᱛᱮ ᱨᱮᱰᱤ ᱮᱱᱟ, ᱱᱚᱣᱟ ᱦᱚᱸ ᱵᱷᱤᱰᱤᱭᱳ ᱫᱚ ᱥᱴᱟᱨᱴ ᱠᱮᱫᱟ᱾ ᱟᱨ ᱯᱷᱤᱨ ᱟᱯᱮ ᱯᱮ ᱧᱮᱞ ᱫᱟᱲᱮᱭᱟᱜ ᱠᱟᱱ ᱜᱮᱭᱟ, ᱡᱮᱭᱥᱮ ᱱᱚᱣᱟ ᱫᱚ ᱢᱳᱵᱟᱭᱤᱞ ᱨᱮᱭᱟᱜ ᱠᱟᱱᱟ, ᱴᱷᱤᱠ ᱜᱮᱭᱟ᱾ ᱟᱨ ᱜᱳᱯᱨᱳ ᱨᱮᱭᱟᱜ ᱫᱚ ᱱᱚᱜᱼᱚᱭ ᱱᱚᱛᱮ ᱨᱮ, ᱱᱚᱣᱟ ᱥᱟᱭᱤᱰ ᱨᱮ ᱦᱟᱱᱮ ᱦᱤᱡᱩᱜ ᱠᱟᱱ ᱜᱮᱭᱟ᱾ ᱱᱚᱣᱟ ᱜᱳᱯᱨᱳ ᱟᱨ ᱠᱮᱢᱨᱟ ᱨᱮᱫᱚ ᱟᱭᱢᱟ ᱰᱤᱯᱷᱟᱨᱮᱱᱥ ᱢᱮᱱᱟᱜ ᱠᱟᱫᱟ᱾ ᱭᱟᱱᱤ ᱠᱤ ᱱᱚᱣᱟ ᱢᱳᱵᱟᱭᱤᱞ ᱫᱚ ᱭᱟᱱᱤ ᱠᱤ ᱯᱷᱩᱞ HD ᱡᱟᱦᱟᱸ ᱛᱤᱱᱟᱹᱜ ᱠᱟᱱ ᱨᱮᱦᱚᱸ, ᱮᱱᱦᱚᱸ ᱢᱳᱵᱟᱭᱤᱞ ᱨᱮᱫᱚ ᱮᱱᱛᱮ ᱯᱮᱭᱟ ᱯᱩᱱᱭᱟ ᱠᱮᱢᱨᱟ ᱛᱟᱦᱮᱱ ᱠᱟᱱᱟ, ᱚᱱᱟᱛᱮ ᱱᱚᱣᱟ ᱨᱮᱫᱚ ᱢᱚᱡᱽ ᱛᱮᱜᱮ ᱦᱤᱡᱩᱜ ᱠᱟᱱᱟ᱾ ᱢᱮᱱᱠᱷᱟᱱ ᱜᱳᱯᱨᱳ ᱨᱮᱫᱚ ᱮᱱᱦᱚᱸ ᱤᱱᱟᱹᱜ ᱵᱮᱥ ᱛᱮᱫᱚ ᱵᱟᱝ ᱧᱮᱞᱚᱜ ᱠᱟᱱᱟ ᱧᱮᱞ ᱫᱚ᱾ ᱟᱨ ᱦᱟᱱᱮ ᱦᱟᱱᱛᱮ ᱦᱟᱱᱟ ᱱᱟᱣᱟ ᱦᱚᱸ ᱮᱠᱫᱚᱢ ᱱᱚᱰᱮ ᱠᱷᱚᱱ ᱦᱚᱸ ᱧᱩᱛ ᱜᱮ ᱧᱮᱞᱚᱜ ᱠᱟᱱᱟ, ᱪᱮᱫᱟᱜ ᱡᱮ ᱵᱮᱨ ᱮ ᱥᱩᱨ ᱮᱱᱟ᱾ ᱟᱨ ᱱᱚᱣᱟᱴᱟᱜ, ᱱᱚᱣᱟ ᱜᱳᱯᱨᱳ ᱨᱮᱫᱚ ᱮᱱᱦᱚᱸ ᱛᱷᱚᱲᱟ ᱜᱟᱱ ᱥᱟᱯᱷᱟ ᱜᱮ ᱧᱮᱞᱚᱜ ᱠᱟᱱᱟ ᱵᱟᱝ ᱫᱚ᱾ ᱟᱨ ᱦᱟᱱᱮ ᱦᱟᱱᱟ ᱠᱚᱥᱮᱫ ᱚᱲᱟᱜ ᱠᱚ ᱥᱮᱫ ᱦᱚᱸ ᱛᱟᱜᱽᱲᱟ ᱜᱮ ᱧᱮᱞᱚᱜ ᱠᱟᱱᱟ ᱧᱮᱞ ᱫᱚ᱾ ᱡᱟᱦᱟᱸ ᱛᱤᱱᱟᱹᱜ ᱜᱳᱯᱨᱳ ᱰᱤᱯᱷᱟᱨᱮᱱᱥ ᱠᱟᱱ ᱜᱮᱭᱟ, ᱮᱱᱦᱚᱸ ᱱᱚᱜᱼᱚᱭ ᱯᱩᱨᱟᱹ ᱦᱟᱹᱨᱭᱟᱹᱲ ᱜᱮ ᱧᱮᱞᱚᱜ ᱠᱟᱱᱟ᱾ ᱛᱚ ᱜᱟᱛᱮ ᱠᱚ, ᱱᱚᱣᱟ ᱨᱮᱭᱟᱜ ᱰᱤᱯᱷᱟᱨᱮᱱᱥ ᱯᱮ ᱧᱮᱞ ᱠᱮᱫᱟ, ᱪᱮᱫ ᱨᱮᱭᱟᱜ ᱰᱤᱯᱷᱟᱨᱮᱱᱥ ᱮᱱᱟ ᱱᱚᱣᱟ ᱨᱮᱭᱟᱜ ᱜᱳᱯᱨᱳ ᱮᱱᱰ ᱠᱮᱢᱨᱟ ᱨᱮᱭᱟᱜ ᱟᱨ ᱯᱷᱤᱨ ᱢᱳᱵᱟᱭᱤᱞ ᱨᱮᱭᱟᱜ? ᱠᱚᱢᱮᱱᱴ ᱨᱮ ᱡᱟᱹᱨᱩᱲ ᱯᱮ ᱞᱟᱹᱭᱟ᱾ ᱛᱷᱚᱲᱟ ᱜᱟᱱᱟ ᱪᱟᱞᱟᱜ ᱠᱟᱱᱟ, ᱚᱱᱟᱛᱮ ᱪᱮᱫ ᱪᱚᱝ ᱢᱮᱥᱮᱡᱽ ᱦᱤᱡᱩᱜ ᱠᱟᱱᱟ ᱵᱟᱝ ᱫᱚ᱾ ᱵᱟᱭ ᱵᱟᱭ᱾